ᱠᱚᱜᱮ ᱥᱟᱨ ᱥᱟᱹᱜᱩᱱ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱮᱵᱚᱝ ᱛᱤᱦᱤᱧ ᱡᱟᱦᱟᱸ ᱯᱮ ᱧᱮᱞ ᱮᱫᱟ, ᱛᱤᱦᱤᱧ ᱦᱮᱡ ᱥᱮᱴᱮᱨ ᱦᱩᱭ ᱠᱟᱱᱟ ᱵᱟᱸᱠᱩᱲᱟ ᱱᱟᱜᱟᱨ ᱟᱹᱛᱩ ᱡᱟᱯᱟᱜ, ᱡᱟᱦᱟᱸ ᱟᱹᱛᱩ ᱠᱚ ᱞᱟᱹᱭ ᱠᱟᱱᱟ ᱡᱮᱢᱚᱱ ᱱᱚᱵᱚᱡᱤᱵᱚᱱᱯᱩᱨ᱾ ᱱᱚᱣᱟ ᱱᱚᱵᱚᱡᱤᱵᱚᱱᱯᱩᱨ ᱟᱹᱛᱩ ᱨᱮ ᱛᱤᱦᱤᱧ 75 ᱵᱚᱪᱷᱚᱨ ᱯᱩᱨᱛᱤ ᱢᱟᱜ ᱢᱚᱬᱮ ᱢᱟᱱᱟᱣ ᱦᱩᱭᱩᱜ ᱠᱟᱱᱟ᱾ ᱚᱱᱟ ᱞᱮᱥᱟᱲᱦᱮᱫ ᱛᱮ ᱛᱤᱦᱤᱧ ᱱᱚᱰᱮ ᱥᱟᱱᱟᱢ ᱟᱹᱛᱩ ᱦᱚᱲ, ᱥᱟᱱᱟᱢ ᱯᱮᱲᱟ ᱦᱚᱲ ᱠᱚ ᱡᱟᱣᱨᱟ ᱟᱠᱟᱱᱟ᱾ ᱮᱵᱚᱝ ᱚᱱᱟ ᱡᱟᱣᱨᱟ ᱛᱮ ᱛᱤᱦᱤᱧ ᱱᱤᱛᱚᱜ ᱵᱚᱱ ᱧᱮᱞ ᱧᱟᱢ ᱮᱫᱟ ᱱᱚᱰᱮ ᱵᱚᱸᱜᱟ ᱵᱩᱨᱩ ᱮᱱᱟᱱ ᱥᱮᱛᱟᱜ ᱨᱮᱜᱮ ᱦᱩᱭ ᱥᱟᱹᱛ ᱟᱠᱟᱱᱟ᱾ ᱮᱵᱚᱝ ᱱᱤᱭᱟᱹ ᱯᱚᱨᱮ ᱱᱩᱠᱩᱣᱟᱜ, ᱢᱟᱱᱮ, ᱛᱤᱦᱤᱧᱟᱜ ᱱᱚᱰᱮ ᱡᱟᱦᱟᱸ, ᱢᱟᱱᱮ, ᱡᱚᱢ ᱵᱟᱲᱟ, ᱚᱱᱟ ᱱᱤᱛᱚᱜ ᱦᱩᱭᱩᱜ ᱠᱟᱱᱟ᱾ ᱟᱨ ᱱᱤᱭᱟᱹ ᱯᱚᱨᱮ ᱟᱵᱚ ᱵᱚᱱ ᱠᱩᱠᱞᱤᱭᱟ ᱡᱮ ᱪᱮᱫ ᱞᱮᱠᱟ ᱵᱷᱟᱵᱛᱮ, ᱱᱤᱛᱚᱜ ᱫᱚ ᱟᱹᱛᱩ ᱦᱚᱲ ᱥᱮᱫ ᱵᱚᱱ ᱠᱩᱞᱤᱭᱟ ᱡᱮ ᱪᱮᱫ ᱞᱮᱠᱟ ᱵᱷᱟᱵᱛᱮ ᱱᱚᱣᱟ ᱢᱟᱜ ᱢᱚᱬᱮ ᱨᱮᱠᱚ ᱥᱮᱞᱮᱫ ᱟᱠᱟᱱᱟ ᱮᱵᱚᱝ ᱠᱚ ᱯᱟᱞᱟᱣ ᱫᱟᱠᱚ, ᱮᱵᱚᱝ ᱚᱱᱟ ᱥᱟᱶᱛᱮ ᱪᱮᱫ ᱞᱮᱠᱟ ᱵᱷᱟᱵᱛᱮ ᱱᱩᱠᱩ ᱠᱚ ᱛᱤᱦᱤᱧᱟᱜ ᱱᱚᱣᱟ ᱡᱟᱦᱟᱸ ᱥᱟᱹᱨᱫᱤ ᱢᱟᱦᱟ ᱪᱮᱫ ᱞᱮᱠᱟ ᱠᱚ ᱢᱟᱱᱟᱣ ᱮᱫᱟ, ᱚᱱᱟ ᱵᱚᱱ ᱟᱸᱡᱚᱢ ᱧᱟᱢᱟ᱾ ᱱᱤᱛᱚᱜ ᱵᱚᱱ ᱧᱟᱢ ᱠᱟᱫᱮᱭᱟ ᱱᱚᱣᱟ ᱱᱚᱵᱚᱡᱤᱵᱚᱱᱯᱩᱨ ᱟᱹᱛᱩ ᱨᱮᱱ ᱱᱟᱭᱠᱮ ᱵᱟᱵᱟ᱾ ᱪᱚᱞᱚ ᱵᱚᱱ ᱠᱩᱞᱤ ᱞᱮᱜᱮ ᱡᱮ, ᱱᱟᱭᱠᱮ ᱵᱟᱵᱟ, ᱡᱚᱦᱟᱨ ᱜᱮ᱾ ᱥᱟᱨ ᱥᱟᱹᱜᱩᱱ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱡᱚᱦᱟᱨ᱾ ᱟᱨ ᱛᱤᱦᱤᱧ ᱫᱚ, ᱢᱟᱱᱮ, ᱪᱮᱫ ᱞᱮᱠᱟ ᱵᱷᱟᱵ ᱛᱮᱯᱮ ᱯᱟᱞᱚᱱ ᱮᱫᱟ? ᱛᱤᱦᱤᱧ ᱥᱮᱛᱟᱜ ᱠᱷᱚᱱ ᱟᱞᱮ ᱯᱟᱞᱚᱱ ᱫᱟᱞᱮ, ᱩᱯᱟᱹᱥ ᱠᱟᱛᱮ ᱛᱟᱦᱮᱸ ᱠᱟᱱᱟ᱾ ᱛᱤᱦᱤᱧ ᱫᱚ ᱪᱮᱫ ᱢᱟᱦᱟ? ᱢᱟᱱᱮ, ᱛᱤᱦᱤᱧ ᱫᱚ ᱥᱟᱹᱨᱫᱤ᱾ ᱥᱟᱹᱨᱫᱤ ᱢᱟᱦᱟ᱾ ᱦᱮᱸ᱾ ᱟᱪᱪᱷᱟ, ᱱᱚᱣᱟ ᱫᱚ ᱛᱤᱱᱟᱹᱜ ᱥᱮᱨᱢᱟ ᱠᱚ ᱯᱟᱞᱚᱱ ᱮᱫᱟ? 75᱾ 75 ᱵᱚᱪᱷᱚᱨ᱾ ᱦᱮᱸ᱾ ᱟᱪᱪᱷᱟ, ᱢᱟᱱᱮ, ᱡᱟᱦᱟᱱᱟᱜ ᱟᱵᱚ ᱠᱚᱨᱳᱱᱟ ᱟᱡᱟᱨ ᱛᱮ ᱡᱮ ᱡᱟᱦᱟᱱᱟᱜ ᱱᱚᱣᱟ ᱠᱚ ᱵᱚᱸᱜᱟ ᱵᱩᱨᱩ ᱛᱟᱞᱟᱛᱮ ᱞᱟᱹᱭ ᱦᱩᱭ ᱠᱟᱱᱟ? ᱦᱮᱸ, ᱞᱟᱹᱭ ᱦᱩᱭ ᱠᱟᱱᱟ᱾ ᱡᱚᱛᱚ ᱦᱚᱲ ᱫᱤᱥᱚᱢ ᱛᱮ ᱱᱟᱯᱟᱭ ᱛᱮᱵᱚᱱ ᱛᱟᱦᱮᱱ ᱢᱟ᱾ ᱱᱟᱯᱟᱭ, ᱦᱮᱸ, ᱱᱟᱯᱟᱭ ᱛᱮ ᱛᱟᱦᱮᱱ ᱞᱮ ᱫᱤᱱ ᱪᱟᱞᱟᱣᱮᱱ ᱥᱮᱨᱢᱟ᱾ ᱟᱪᱪᱷᱟ᱾ ᱟᱨ ᱡᱟᱞᱮ ᱢᱟᱦᱟ ᱞᱮᱥᱟᱲ ᱛᱮ ᱪᱮᱫ ᱯᱮ ᱫᱚᱦᱚ ᱠᱟᱫᱟ? ᱡᱟᱞᱮ ᱢᱟᱦᱟ ᱞᱮᱥᱟᱲ ᱛᱮ ᱠᱚᱞᱯᱚᱱᱟ ᱱᱟᱭᱤᱴ ᱚᱨᱠᱮᱥᱴᱟᱨ᱾ ᱟᱪᱪᱷᱟ, ᱟᱹᱰᱤ ᱟᱹᱰᱤ ᱥᱟᱨᱦᱟᱣ, ᱱᱟᱭᱠᱮ ᱵᱟᱵᱟ᱾ ᱛᱤᱦᱤᱧ ᱱᱚᱰᱮ ᱵᱚᱱ ᱧᱟᱢ ᱠᱟᱫᱮᱭᱟ ᱵᱳᱭᱫᱚᱱᱟᱛᱷ ᱦᱮᱢᱵᱨᱚᱢ ᱜᱚᱢᱠᱮ᱾ ᱠᱟᱹᱴᱤᱡ ᱵᱚᱱ ᱠᱩᱞᱤ ᱞᱮᱜᱟᱭᱟ ᱡᱮ ᱱᱤᱭᱟᱹ ᱫᱚ ᱛᱤᱱᱟᱹᱜ ᱥᱮᱨᱢᱟ ᱨᱮᱱᱟᱜ ᱯᱟᱞᱟᱣ ᱫᱟᱯᱮ? ᱟᱞᱮ ᱢᱚᱴᱟᱢᱩᱴᱤ 75 ᱵᱚᱪᱷᱚᱨ ᱯᱩᱨᱛᱤ ᱩᱯᱚᱞᱚᱠᱠᱷᱮ ᱱᱚᱣᱟ ᱞᱮ ᱱᱮᱥ ᱞᱮ ᱢᱟᱜ ᱢᱚᱬᱮ ᱠᱟᱱᱟ᱾ ᱟᱪᱪᱷᱟ᱾ ᱡᱮᱨᱚᱠᱚᱢ ᱢᱟᱱᱮ, ᱛᱤᱦᱤᱧ ᱫᱚ ᱚᱠᱟ ᱢᱟᱦᱟ ᱠᱟᱱᱟ? ᱛᱤᱦᱤᱧ ᱫᱚ ᱟᱞᱮ ᱫᱚ ᱥᱟᱹᱨᱫᱤ᱾ ᱟᱨ ᱱᱚᱰᱮ ᱢᱟᱱᱮ ᱟᱹᱛᱩ ᱦᱚᱲ ᱥᱟᱢᱟᱝ ᱛᱮ ᱯᱮᱲᱟ ᱯᱟᱹᱲᱦᱟᱹ ᱡᱚᱛᱚ ᱠᱚ ᱥᱮᱴᱮᱨ ᱟᱠᱟᱱᱟ? ᱮᱠᱫᱚᱢ ᱡᱚᱛᱚ ᱠᱚ ᱥᱮᱴᱮᱨ ᱟᱠᱟᱱᱟ᱾ ᱵᱟᱝ ᱠᱟᱱᱟ᱾ ᱟᱪᱪᱷᱟ᱾ ᱟᱨ ᱯᱮᱲᱟ ᱯᱟᱹᱲᱦᱟᱹ ᱪᱮᱫ ᱞᱮᱠᱟ ᱨᱟᱹᱥᱠᱟᱹ ᱠᱚ ᱧᱟᱢ ᱮᱫᱟ? ᱯᱮᱲᱟ ᱯᱟᱹᱲᱦᱟᱹ ᱫᱚᱢᱮ ᱨᱟᱹᱥᱠᱟᱹ ᱠᱚ ᱧᱟᱢ ᱮᱫᱟ᱾ ᱢᱟᱱᱮ ᱫᱤᱥᱚᱢ ᱚᱲᱟᱜ ᱨᱮ ᱡᱮᱵᱷᱟᱵᱮ ᱦᱩᱭᱩᱜᱼᱟ, ᱟᱞᱮ ᱥᱚᱦᱚᱨ ᱜᱷᱮᱥᱟ ᱨᱮ ᱢᱮᱱᱟᱜ ᱞᱮᱭᱟ ᱛᱚ᱾ ᱟᱪᱪᱷᱟ᱾ ᱢᱚᱴᱟᱢᱩᱴᱤ ᱩᱱᱠᱩ ᱦᱚᱸ ᱯᱨᱟᱭ ᱦᱮᱡ ᱟᱠᱟᱱᱟ ᱠᱚ 150 ᱜᱟᱱ, ᱮᱠᱫᱚᱢ ᱛᱩᱢᱫᱟᱜ ᱴᱟᱢᱟᱠ ᱟᱛᱮ, ᱦᱮᱸ, ᱢᱟᱨᱟᱜ ᱯᱤᱧᱪᱟᱹᱨ ᱛᱚᱞ ᱠᱟᱛᱮ ᱡᱚᱛᱚ ᱠᱚ ᱮᱱᱮᱡ ᱥᱮᱨᱮᱧ ᱮᱫᱟ᱾ ᱟᱨ ᱟᱞᱮ ᱥᱟᱶᱛᱮ ᱥᱚᱢᱚᱥᱛᱚ ᱨᱚᱠᱚᱢ ᱠᱚ ᱥᱚᱦᱚᱡᱳᱜᱤᱛᱟᱭᱮᱫᱟ ᱮᱱᱮᱡ ᱥᱮᱨᱮᱧ ᱞᱟᱹᱜᱤᱫ ᱛᱮ᱾ ᱟᱪᱪᱷᱟ, ᱟᱹᱰᱤ ᱱᱟᱯᱟᱭ᱾ ᱟᱹᱰᱤ᱾ ᱟᱨ